ᱵᱤᱨᱥᱟ ᱴᱩᱰᱩ ᱫᱚ ᱠᱞᱟᱥ 1 ᱠᱷᱚᱱ ᱜᱮ ᱥᱟᱱᱛᱟᱞᱤ ᱢᱤᱰᱤᱭᱟᱢ ᱨᱮ ᱚᱞᱚᱜ ᱯᱟᱲᱦᱟᱣ ᱠᱟᱱᱟᱭ᱾ ᱱᱮᱥ ᱫᱚ ᱯᱤᱡᱤ ᱨᱮ ᱮᱰᱢᱤᱥᱚᱱ ᱟᱠᱟᱱᱟᱭ᱾ ᱥᱠᱚᱞᱟᱨᱥᱤᱯ ᱨᱮᱱᱟᱜ ᱯᱷᱨᱚᱢ ᱵᱟᱠᱷᱨᱟ ᱤᱱᱠᱟᱢ ᱥᱟᱨᱴᱤᱯᱷᱤᱠᱮᱴ ᱦᱟᱛᱟᱣ ᱞᱟᱹᱜᱤᱫ ᱵᱤᱰᱤᱳ ᱚᱯᱷᱤᱥ ᱮ ᱥᱮᱱ ᱞᱮᱱᱟᱭ᱾ ᱚᱸᱰᱮ ᱡᱚᱠᱷᱚᱱ ᱢᱤᱫ ᱪᱷᱟᱹᱛᱤᱠ ᱠᱞᱟᱨᱠ ᱮ ᱢᱮᱛᱟᱭ ᱠᱟᱱᱟᱭ, "ᱱᱚᱣᱟ ᱨᱮᱡᱤᱥᱴᱟᱨ ᱵᱩᱠ ᱨᱮ ᱥᱟᱭᱤᱱ ᱢᱮ", ᱩᱱ ᱵᱤᱨᱥᱟ ᱚᱞᱪᱤᱠᱤ ᱛᱮ ᱥᱟᱭᱤᱱ ᱠᱮᱫ ᱨᱮ ᱩᱱᱤ ᱠᱞᱟᱨᱠ ᱮ ᱢᱮᱛᱟᱫᱮᱭᱟ, "ᱱᱚᱣᱟ ᱫᱚ ᱪᱮᱫ ᱥᱠᱨᱤᱯᱴ ᱛᱮᱢ ᱥᱟᱭᱤᱱ ᱠᱮᱜᱼᱟ?" ᱩᱱᱨᱮ ᱵᱤᱨᱥᱟᱭ ᱞᱟᱹᱞᱟᱹᱭ ᱠᱟᱱᱟᱭ, "ᱚᱞᱪᱤᱠᱤ ᱥᱠᱨᱤᱯᱴ ᱛᱮ᱾" ᱠᱞᱟᱨᱠ ᱮ ᱞᱟᱹᱞᱟᱹᱭ ᱠᱟᱱᱟᱭ, "ᱵᱮᱝᱜᱚᱞ ᱨᱮ ᱛᱟᱦᱮᱸ ᱞᱮᱱᱠᱷᱟᱱ ᱵᱟᱝᱞᱟ ᱪᱷᱟᱲᱟ ᱮᱴᱟᱜ ᱥᱠᱨᱤᱯᱴ ᱟᱨ ᱞᱮᱝᱜᱩᱭᱮᱡᱽ ᱵᱟᱝ ᱪᱟᱞᱟᱜᱼᱟ᱾ ᱡᱩᱫᱤ ᱵᱮᱝᱜᱚᱞ ᱨᱮᱯᱮ ᱛᱟᱦᱮᱱᱟ, ᱛᱟᱦᱞᱮ ᱵᱟᱝᱞᱟ ᱛᱮ ᱚᱞ ᱥᱟᱶ ᱥᱟᱶᱛᱮ ᱵᱟᱝᱞᱟ ᱛᱮ ᱨᱚᱲ ᱦᱩᱭᱩᱜ ᱛᱟᱯᱮᱭᱟ᱾" ᱢᱤᱫᱴᱟᱝ 8 ᱯᱟᱥ ᱨᱮᱱ ᱠᱞᱟᱨᱠ ᱟᱨ ᱢᱤᱫᱴᱟᱝ ᱯᱤᱡᱤ ᱨᱮᱱ ᱥᱴᱩᱰᱮᱱᱴ, ᱡᱟᱦᱟᱸᱭ ᱫᱚ ᱢᱟᱥᱴᱟᱨ ᱰᱤᱜᱽᱨᱤ ᱠᱚᱨᱟᱣ ᱫᱟᱭ, ᱩᱱᱤ ᱵᱷᱟᱨᱚᱛ ᱫᱤᱥᱚᱢ ᱨᱮᱱᱟᱜ ᱵᱟᱢᱲᱮ ᱠᱚᱣᱟᱜ ᱟᱹᱱ ᱟᱹᱨᱤ ᱥᱮᱬᱟᱭ ᱠᱟᱱᱟᱭ᱾ ᱵᱩᱡᱽ ᱫᱟᱲᱮᱭᱟᱜ ᱠᱟᱱᱟ ᱯᱮ ᱚᱠᱟ ᱞᱮᱠᱟᱱ ᱥᱟᱦᱚᱥ ᱛᱟᱠᱚ? ᱜᱟᱛᱮ ᱠᱚ, ᱱᱚᱣᱟ ᱠᱟᱹᱦᱱᱤ ᱛᱟᱞᱟᱛᱮ ᱱᱟᱦᱟᱜ ᱫᱤᱱ ᱨᱮᱱᱟᱜ ᱥᱟᱹᱨᱤ ᱪᱤᱛᱟᱹᱨ ᱥᱟᱵ ᱨᱟᱠᱟᱵ ᱦᱩᱭ ᱠᱟᱱᱟ᱾ ᱱᱚᱣᱟ ᱵᱷᱟᱨᱚᱛ ᱫᱤᱥᱚᱢ ᱨᱮ 99% ᱥᱟᱱᱛᱟᱞ ᱠᱚ ᱥᱟᱶ ᱥᱮᱢ ᱱᱚᱝᱠᱟᱱ ᱤᱱᱥᱤᱰᱮᱱᱴ ᱜᱮ ᱫᱤᱱᱟᱹᱢ ᱜᱮ ᱦᱩᱭᱩᱜ ᱠᱟᱱᱟ᱾ ᱡᱮᱞᱮᱠᱟ ᱡᱤᱨᱤ ᱦᱤᱨᱤ ᱦᱚᱸ ᱠᱚᱞᱮᱡᱽ ᱨᱮ ᱟᱡ ᱨᱮᱱ ᱪᱷᱟᱹᱛᱤᱠ ᱜᱟᱛᱮ ᱠᱩᱲᱤ ᱠᱚ ᱢᱮᱛᱟᱭ ᱠᱟᱱᱟ, "ᱟᱞᱮ ᱥᱟᱶᱛᱮ ᱡᱟᱦᱟᱸ ᱛᱤᱱ ᱜᱷᱟᱹᱲᱤᱡ ᱮᱢ ᱛᱟᱦᱮᱱᱟ, ᱟᱞᱮᱭᱟᱜ ᱵᱷᱟᱥᱟ ᱢᱮᱱᱫᱚ ᱵᱮᱝᱜᱚᱞᱤ ᱛᱮᱜᱮ ᱨᱚᱲ ᱢᱮ᱾" ᱥᱟᱹᱜᱩᱱ ᱛᱟᱠᱚ ᱨᱮᱱ ᱨᱩᱢ ᱚᱱᱟᱨ ᱦᱚᱸᱭ ᱢᱮᱛᱟ ᱠᱚ ᱠᱟᱱᱟᱭ, "ᱤᱧᱟᱹᱜ ᱚᱲᱟᱜ ᱨᱮᱯᱮ ᱛᱟᱦᱮᱸ ᱞᱮᱱᱠᱷᱟᱱ ᱵᱟᱝᱞᱟ ᱛᱮᱜᱮ ᱨᱚᱲ ᱦᱩᱭᱩᱜ ᱛᱟᱯᱮᱭᱟ᱾" ᱱᱚᱝᱠᱟᱱ ᱤᱱᱥᱤᱰᱮᱱᱴ ᱤᱧ ᱟᱢ ᱥᱟᱶᱛᱮ ᱫᱤᱱᱟᱹᱢ ᱜᱮ ᱦᱩᱭ ᱪᱟᱞᱟᱜ ᱠᱟᱱᱟ, ᱚᱠᱚᱭ ᱦᱚᱸ ᱞᱟᱡᱟᱣ ᱛᱮ ᱵᱟᱝᱵᱚᱱ ᱞᱟᱹᱭ ᱵᱟᱲᱟᱭ ᱜᱮᱭᱟ᱾ ᱪᱷᱟᱹᱛᱤᱠ ᱠᱚᱫᱚ ᱟᱵᱚ ᱠᱷᱟᱹᱞᱤ ᱥᱮᱫᱟᱭ ᱜᱮᱠᱚ ᱨᱚᱰᱚᱡ ᱠᱚᱪᱞᱚᱱ ᱞᱮᱫ ᱵᱚᱱᱟ, ᱱᱚᱝᱠᱟ ᱫᱚ ᱵᱟᱝ, ᱱᱮᱛᱟᱨ ᱦᱚᱸ ᱟᱵᱚ ᱪᱮᱛᱟᱱ ᱨᱚᱰᱚᱡ ᱠᱚᱪᱞᱚᱱ ᱠᱚ ᱪᱟᱞᱟᱣ ᱤᱫᱤᱭᱮᱫ ᱜᱮᱭᱟ᱾ ᱢᱮᱱᱠᱷᱟᱱ ᱜᱟᱛᱮ ᱠᱚ, ᱟᱯᱮ ᱠᱤ ᱱᱚᱣᱟ ᱯᱮ ᱵᱟᱲᱟᱭᱟ, ᱣᱮᱥᱴ ᱵᱮᱝᱜᱚᱞ ᱞᱮᱝᱜᱩᱭᱮᱡᱽ ᱮᱠᱴ 1961 ᱞᱮᱠᱟᱛᱮ ᱚᱱᱟ ᱨᱮᱱᱟᱜ ᱥᱮᱠᱮᱱᱰ ᱮᱢᱮᱱᱰᱢᱮᱱᱴ 2012 ᱨᱮ ᱞᱟᱹᱭ ᱦᱩᱭ ᱠᱟᱱᱟ, ᱵᱮᱝᱜᱚᱞ ᱨᱮ ᱵᱮᱝᱜᱚᱞᱤ ᱥᱟᱶ ᱥᱟᱶᱛᱮ ᱥᱟᱱᱛᱟᱞᱤ ᱦᱚᱸ ᱥᱮᱠᱮᱱᱰ ᱚᱯᱷᱤᱥᱤᱭᱟᱞ ᱞᱮᱝᱜᱩᱭᱮᱡᱽ ᱞᱮᱠᱟᱛᱮ ᱵᱮᱵᱚᱦᱟᱨᱚᱜᱼᱟ᱾ ᱚᱱᱟ ᱞᱟᱹᱜᱤᱫ ᱛᱮ ᱣᱮᱥᱴ ᱵᱮᱝᱜᱚᱞ ᱟᱹᱫᱤᱵᱟᱹᱥᱤ ᱰᱮᱵᱷᱞᱚᱯᱢᱮᱱᱴ ᱰᱤᱯᱟᱨᱴᱢᱮᱱᱴ ᱨᱮᱱᱟᱜ ᱚᱫᱷᱤᱱᱚᱥᱛᱷᱚ ᱥᱟᱱᱛᱟᱞᱤ ᱮᱠᱟᱰᱮᱢᱤ ᱠᱷᱚᱱ 2014 ᱦᱤᱛ ᱨᱮ ᱢᱤᱫ ᱫᱩᱯᱲᱩᱵ ᱨᱮ ᱱᱚᱣᱟ ᱠᱚ ᱜᱟᱞᱢᱟᱨᱟᱣ ᱴᱷᱤᱠ ᱠᱮᱜᱼᱟ ᱡᱮ ᱵᱮᱝᱜᱚᱞ ᱨᱮᱱᱟᱜ ᱡᱷᱚᱛᱚ ᱥᱚᱨᱠᱟᱨᱤ ᱚᱯᱷᱤᱥ ᱨᱮ ᱥᱟᱱᱛᱟᱞᱤ ᱞᱮᱝᱜᱩᱭᱮᱡᱽ ᱞᱟᱹᱜᱤᱫ ᱚᱞᱪᱤᱠᱤ ᱤᱭᱩᱡᱽ ᱦᱩᱭᱩᱜᱼᱟ᱾ ᱢᱮᱱᱠᱷᱟᱱ ᱥᱟᱹᱨᱤ ᱠᱟᱛᱷᱟ ᱫᱚ ᱦᱩᱭᱩᱜ ᱠᱟᱱᱟ, ᱱᱤᱛ ᱫᱷᱟᱹᱵᱤᱡ ᱛᱮ ᱵᱮᱝᱜᱚᱞ ᱜᱚᱵᱷᱚᱨᱱᱢᱮᱱᱴ ᱱᱚᱣᱟ ᱮᱠᱴ ᱵᱟᱝ ᱮ ᱞᱟᱹᱜᱩ ᱟᱠᱟᱫᱟ᱾ ᱪᱮᱫᱟᱜ ᱥᱮ ᱩᱱᱤ ᱵᱟᱲᱟᱭᱟᱭ ᱣᱮᱥᱴ ᱵᱮᱝᱜᱚᱞ ᱨᱮ ᱡᱩᱫᱤ ᱵᱮᱝᱜᱚᱞᱤ ᱥᱟᱶ ᱥᱟᱶᱛᱮ ᱥᱟᱱᱛᱟᱞᱤ ᱦᱚᱸ ᱥᱮᱠᱮᱱᱰ ᱚᱯᱷᱤᱥᱤᱭᱟᱞ ᱞᱮᱝᱜᱩᱭᱮᱡᱽ ᱞᱮᱠᱟᱛᱤᱧ ᱫᱚᱦᱚᱭᱟ, ᱮᱱᱠᱷᱟᱱ ᱫᱚ ᱟᱭᱢᱟ ᱥᱟᱱᱛᱟᱲ ᱡᱩᱣᱟᱹᱱ ᱠᱚᱲᱟ ᱠᱩᱲᱤ ᱠᱚ ᱡᱚᱵ ᱮᱢᱟ ᱠᱚ ᱦᱩᱭᱩᱜᱼᱟ᱾